ᱡᱚᱦᱟᱨ ᱜᱮ ᱥᱟᱱᱟᱢ ᱠᱚ, ᱤᱧ ᱜᱮ ᱢᱚᱠᱨᱚ ᱢᱩᱨᱢᱩ᱾ ᱤᱧᱟᱹᱜ ᱱᱚᱣᱟ ᱢᱚᱠᱨᱚ ᱢᱩᱨᱢᱩ ᱥᱟᱨ ᱤᱭᱩᱴᱩᱵᱽ ᱪᱮᱱᱮᱞ ᱛᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱫᱚ ᱤᱧᱟᱹᱜ ᱵᱷᱤᱰᱤᱭᱳ ᱫᱚ ᱱᱟᱦᱟᱜ ᱫᱤᱱᱟᱹᱢ ᱫᱤᱱ ᱜᱮ ᱱᱚᱣᱟ ᱥᱚᱪᱮᱫ ᱥᱚᱱᱫᱮᱥ ᱵᱷᱤᱰᱤᱭᱳ ᱜᱮ ᱱᱟᱦᱟᱜ ᱦᱤᱡᱩᱜᱼᱟ᱾ ᱟᱫᱚ ᱱᱚᱣᱟ ᱤᱧᱟᱹᱜ ᱵᱷᱤᱰᱤᱭᱳ ᱧᱮᱞ ᱞᱟᱹᱜᱤᱫ ᱡᱚᱛᱚ ᱠᱚᱣᱟᱜ ᱢᱟᱲᱟᱝ ᱨᱮ ᱢᱤᱫᱴᱟᱝ ᱨᱤᱠᱩᱭᱮᱥᱴ ᱛᱟᱦᱮᱱ ᱠᱟᱱᱟ, ᱡᱚᱛᱚ ᱠᱚᱴᱷᱮᱱ ᱨᱤᱠᱩᱭᱮᱥᱴ ᱛᱟᱦᱮᱱ ᱠᱟᱱᱟ, ᱠᱩᱥᱤᱭᱟᱜ ᱠᱷᱟᱱ ᱯᱮ ᱞᱟᱭᱤᱠ ᱯᱮ ᱟᱨ ᱥᱮᱭᱟᱨ ᱯᱮ, ᱥᱟᱵᱥᱠᱨᱟᱭᱤᱵ ᱯᱮ ᱟᱨ ᱵᱮᱞ ᱟᱭᱠᱚᱱ ᱫᱚ ᱱᱟᱦᱟᱜ ᱫᱟᱵᱟᱣ ᱛᱚᱨᱟ ᱠᱟᱜ ᱯᱮ ᱟᱨ ᱠᱚᱢᱮᱱᱴ ᱥᱮᱠᱥᱚᱱ ᱨᱮ ᱟᱯᱮᱭᱟᱜ ᱢᱚᱛᱟᱢᱚᱛ ᱫᱚ ᱱᱟᱦᱟᱜ ᱚᱞ ᱟᱞᱚ ᱯᱮ ᱦᱤᱲᱤᱧᱟ᱾ ᱪᱮᱠᱟᱛᱮ ᱚᱠᱟ ᱠᱚᱨᱮ ᱵᱷᱤᱰᱤᱭᱳ ᱵᱮᱱᱟᱣ ᱠᱚᱨᱮ ᱱᱟᱥᱮ ᱵᱷᱩᱞᱩᱜ ᱠᱟᱱᱟ, ᱵᱟᱠᱷᱟᱱ ᱫᱚ ᱪᱮᱫ ᱠᱚ ᱢᱤᱫᱴᱟᱝ ᱥᱮᱪᱮᱫ ᱥᱚᱱᱫᱮᱥ ᱮᱢ ᱨᱮ ᱠᱟᱹᱡ ᱵᱷᱩᱞ ᱛᱟᱦᱮᱱ ᱠᱟᱱᱟ, ᱚᱱᱟ ᱠᱚ ᱠᱚᱢᱮᱱᱴ ᱢᱟᱫᱽᱫᱷᱚᱢ ᱛᱮ ᱤᱧ ᱯᱮ ᱡᱟᱱᱟᱣᱟᱹᱧ ᱠᱷᱟᱱ ᱟᱨ ᱫᱟᱨᱟᱭ ᱫᱷᱟᱣ ᱵᱷᱤᱰᱤᱭᱳ ᱠᱚᱨᱮ ᱚᱱᱟ ᱠᱚ ᱟᱨᱦᱚᱸ ᱨᱮᱠᱴᱤᱯᱷᱟᱭ ᱧᱚᱜᱟᱹᱧ᱾ ᱟᱫᱚ ᱴᱷᱤᱠ ᱚᱱᱠᱟ ᱜᱮ, ᱛᱚ ᱡᱟᱦᱟᱸ ᱡᱟᱦᱟᱸ ᱵᱷᱤᱰᱤᱭᱳ ᱠᱚ ᱱᱟᱦᱟᱜ ᱤᱧ ᱢᱮᱱ ᱟᱠᱟᱫᱼᱟ, ᱤᱧᱟᱹᱜ ᱵᱷᱤᱰᱤᱭᱳ ᱫᱚ ᱢᱮᱱᱞᱤ ᱚᱞᱪᱤᱠᱤ ᱯᱟᱥᱴᱟ ᱱᱟᱦᱟᱜ ᱠᱟᱛᱷᱟ ᱰᱷᱮᱨ ᱛᱟᱦᱮᱱᱟ ᱟᱨ ᱥᱟᱶᱛᱟᱨᱤ ᱠᱟᱛᱷᱟ ᱯᱟᱥᱴᱟ ᱰᱷᱮᱨ ᱛᱟᱦᱮᱱᱟ, ᱥᱟᱶᱛᱟᱨᱤ ᱠᱟᱛᱷᱟ ᱠᱚ ᱰᱷᱮᱨ ᱱᱟᱦᱟᱜ ᱤᱧ ᱨᱚᱲᱟ᱾ ᱤᱧ ᱫᱚ ᱢᱤᱫᱴᱟᱝ ᱪᱤᱠᱤ ᱫᱩᱞᱟᱹᱲᱤᱭᱟᱹ ᱟᱨ ᱥᱟᱶᱛᱟ ᱫᱚᱨᱚᱫᱤᱭᱟᱹ ᱦᱚᱸ ᱠᱟᱹᱱᱟᱹᱧ, ᱚᱱᱟᱛᱮ ᱚᱱᱟ ᱠᱟᱛᱷᱟ ᱠᱚ ᱱᱟᱦᱟᱜ ᱜᱷᱟᱱᱮ ᱜᱷᱟᱱᱮ ᱜᱮ ᱱᱟᱦᱟᱜ ᱤᱧ ᱨᱚᱲ ᱨᱟᱠᱟᱵᱟ᱾ ᱟᱫᱚ ᱱᱤᱛᱚᱜ ᱧᱮᱞᱚᱜ ᱠᱟᱱᱟ ᱡᱮ ᱟᱵᱚ ᱱᱚᱣᱟ ᱚᱞᱪᱤᱠᱤ ᱥᱮᱪᱮᱫ ᱞᱟᱹᱜᱤᱫ ᱛᱮ ᱱᱚᱣᱟ ᱥᱤᱛᱩᱝ ᱠᱮᱢᱯ ᱵᱤᱱᱤᱰ ᱫᱚ ᱱᱟᱦᱟᱜ ᱯᱟᱨᱚᱢ ᱪᱟᱞᱟᱣ ᱜᱚᱫ ᱟᱠᱟᱱᱟ ᱟᱨ ᱚᱱᱟ ᱛᱟᱭᱚᱢ ᱛᱮ ᱱᱤᱛᱚᱜ ᱨᱮᱡᱟᱞᱴ ᱦᱚᱸ ᱱᱟᱦᱟᱜ ᱱᱚᱜᱼᱚᱭ ᱠᱚ ᱧᱟᱢ ᱠᱮᱫ ᱜᱮᱭᱟ, ᱚᱱᱟ ᱨᱮᱭᱟᱜ ᱚᱨᱡᱚ ᱠᱚᱦᱚᱸ ᱡᱚᱛᱚ ᱠᱚ ᱧᱟᱢ ᱠᱮᱫ ᱜᱮᱭᱟ᱾ ᱟᱫᱚ ᱱᱚᱝᱠᱟ ᱛᱮᱫᱚ ᱦᱩᱭᱩᱜ ᱠᱟᱱᱟ, ᱢᱤᱫ ᱥᱮᱨᱢᱟ ᱨᱮ ᱢᱤᱫ ᱫᱷᱟᱣ ᱮᱢ ᱪᱟᱥᱟ ᱟᱨ ᱚᱱᱠᱟ ᱢᱤᱫ ᱥᱮᱨᱢᱟ ᱨᱮ ᱱᱟᱦᱟᱜ ᱢᱤᱫ ᱫᱷᱟᱣ ᱮᱢ ᱪᱟᱥᱟ ᱟᱨ ᱛᱟᱨᱯᱚᱨᱮ ᱟᱫᱚ ᱪᱟᱥ ᱚᱢᱚᱲᱮᱱ ᱠᱷᱟᱱ ᱫᱚ ᱟᱫᱚ ᱛᱷᱤᱨ ᱛᱷᱟᱨ ᱠᱟᱛᱮᱢ ᱛᱟᱦᱮᱱᱟ᱾ ᱱᱚᱝᱠᱟ ᱫᱚ ᱱᱟᱦᱟᱜ ᱩᱱᱟᱹᱜ ᱥᱮᱪᱮᱫ ᱨᱮᱭᱟᱜ ᱩᱱᱟᱹᱜ ᱰᱮᱵᱷᱞᱚᱯ ᱫᱚ ᱱᱟᱦᱟᱜ ᱵᱟᱭ ᱧᱮᱞ ᱧᱟᱢᱚᱜᱼᱟ᱾ ᱟᱵᱚ ᱫᱚ ᱫᱤᱱᱟᱹᱢ ᱫᱤᱱ ᱜᱮ ᱦᱩᱱᱟᱹᱝ ᱵᱚ ᱚᱞᱚᱜᱼᱟ, ᱡᱟᱦᱟᱸ ᱞᱮᱠᱟ ᱡᱮᱱᱟᱨᱮᱞ ᱥᱠᱩᱞ ᱠᱚᱨᱮ ᱫᱤᱱ ᱜᱮᱠᱚ ᱚᱞᱚᱜ ᱠᱟᱱᱟ, ᱠᱚᱞᱮᱡᱽ ᱠᱚᱨᱮ ᱫᱤᱱ ᱜᱮᱠᱚ ᱚᱞᱚᱜ ᱠᱟᱱᱟ, ᱚᱱᱠᱟ ᱞᱮᱠᱟ ᱜᱮ ᱟᱵᱚ ᱦᱩᱱᱟᱹᱝ ᱢᱟᱱᱮ ᱰᱮᱞᱤ ᱜᱮ ᱦᱩᱱᱟᱹᱝ ᱚᱞᱚᱜ ᱫᱚ ᱦᱩᱭᱩᱜ ᱢᱟ᱾ ᱟᱨ ᱟᱹᱛᱩ ᱟᱹᱛᱩ ᱨᱮ ᱜᱚᱴᱟ ᱜᱮ ᱤᱛᱩᱱ ᱟᱥᱲᱟ ᱠᱚ ᱵᱮᱨᱮᱫ ᱠᱚᱜᱼᱟ ᱦᱩᱱᱟᱹᱝ, ᱟᱨ ᱱᱚᱝᱠᱟ ᱡᱮᱱᱟᱨᱮᱞ ᱥᱠᱩᱞ ᱠᱚᱨᱮ ᱡᱟᱦᱟᱸ ᱞᱮᱠᱟ ᱠᱚ ᱯᱟᱲᱦᱟᱜ ᱠᱟᱱᱟ, ᱚᱱᱠᱟ ᱜᱮ ᱦᱩᱱᱟᱹᱝ ᱟᱵᱚ ᱵᱚ ᱯᱟᱲᱦᱟᱜᱼᱟ᱾ ᱟᱨ ᱟᱵᱚᱨᱮᱱ ᱱᱩᱠᱩ ᱡᱚᱛᱚ ᱥᱠᱩᱞ ᱜᱳᱭᱤᱝ ᱪᱤᱞᱰᱨᱮᱱ ᱠᱚ ᱦᱩᱱᱟᱹᱝ, ᱩᱱᱠᱩ ᱡᱟᱦᱟᱸ 6 ᱵᱚᱨᱥᱚ ᱠᱷᱚᱱ 14 ᱵᱚᱨᱥᱚ, ᱩᱱᱤ ᱫᱚ ᱩᱱᱠᱩ ᱡᱟᱦᱟᱸ ᱞᱮᱠᱟ ᱠᱚ ᱚᱞᱚᱜ ᱠᱟᱱᱟ, ᱟᱨᱦᱚᱸ ᱦᱟᱱᱛᱮ ᱩᱱᱠᱩ ᱥᱮᱬᱟ ᱠᱚᱲᱟ ᱥᱮᱬᱟ ᱠᱩᱲᱤ ᱦᱚᱸᱠᱚ ᱚᱞᱚᱜ ᱠᱟᱱ ᱜᱮᱭᱟ, ᱩᱱᱠᱩ ᱦᱚᱸ ᱦᱩᱱᱟᱹᱝ ᱠᱚ ᱱᱚᱝᱠᱟ ᱥᱮᱪᱮᱫ ᱠᱚ ᱧᱟᱢ ᱢᱟ᱾ ᱟᱫᱚ ᱚᱱᱠᱟᱱ ᱯᱨᱚᱥᱮᱥ ᱡᱚᱫᱤᱭᱳ ᱜᱚᱵᱷᱢᱮᱱᱴ ᱯᱟᱥᱴᱟ ᱥᱮᱫ ᱠᱷᱚᱱ ᱱᱤᱛᱚᱜ ᱮᱰ ᱵᱟᱭ ᱮᱢ ᱟᱠᱟᱫ ᱵᱚᱱᱟ, ᱥᱠᱩᱞ ᱠᱚ ᱚᱱᱠᱟ ᱵᱟᱭ ᱵᱮᱨᱮᱫ ᱟᱠᱟᱱᱟ, ᱴᱷᱤᱠ ᱜᱮᱭᱟ᱾ ᱟᱨ ᱯᱨᱟᱭᱵᱷᱮᱴᱞᱤ ᱡᱟᱦᱟᱸ ᱞᱮᱠᱟ ᱱᱩᱠᱩ ᱳᱰᱤᱭᱟ ᱢᱤᱰᱤᱭᱟᱢ ᱠᱚᱠᱚ ᱪᱟᱹᱞᱩ ᱟᱠᱟᱫᱼᱟ, ᱤᱝᱞᱤᱥ ᱢᱤᱰᱤᱭᱟᱢ ᱠᱚᱠᱚ ᱪᱟᱹᱞᱩ ᱟᱠᱟᱫᱼᱟ, ᱩᱱᱠᱩ ᱡᱟᱦᱟᱸ ᱞᱮᱠᱟ ᱟᱠᱚᱣᱟᱜ ᱩᱫᱽᱭᱚᱢ ᱛᱮ ᱯᱨᱟᱭᱵᱷᱮᱴᱞᱤ ᱟᱠᱚ ᱥᱮᱪᱮᱫ ᱠᱚ ᱮᱢ ᱫᱟᱲᱮᱭᱟᱠᱚ ᱠᱟᱱᱟ, ᱚᱱᱟ ᱯᱩᱭᱥᱟᱹ ᱚᱠᱟ ᱠᱷᱚᱱ ᱠᱚ ᱢᱮᱱᱮᱡᱟ? ᱩᱱᱠᱩ ᱫᱚ ᱟᱵᱚᱨᱮᱱ ᱜᱤᱫᱽᱨᱟᱹ ᱠᱚ ᱡᱟᱦᱟᱸ ᱯᱨᱟᱭᱵᱷᱮᱴ ᱥᱠᱩᱞ ᱨᱮᱠᱚ ᱯᱟᱲᱦᱟᱜ ᱠᱟᱱᱟ, ᱩᱱᱠᱩᱣᱟᱜ ᱰᱳᱱᱮᱥᱚᱱ ᱴᱟᱠᱟ ᱛᱮᱜᱮ ᱩᱱᱠᱩ ᱠᱚ ᱫᱚᱨᱢᱟ ᱠᱚ ᱧᱟᱢᱮᱜᱼᱟ᱾ ᱴᱷᱤᱠ ᱚᱱᱠᱟ ᱜᱮ ᱟᱵᱚ ᱡᱩᱫᱤ ᱵᱚᱱ ᱪᱮᱥᱴᱟᱭᱟ, ᱟᱵᱚ ᱥᱟᱱᱛᱟᱲ ᱦᱚᱲ ᱠᱚ, ᱢᱮᱱᱞᱤ ᱦᱩᱱᱟᱹᱝ ᱥᱟᱱᱛᱟᱲ ᱦᱚᱲ ᱠᱚ ᱟᱵᱚ ᱵᱚᱱ ᱪᱮᱥᱴᱟᱭᱟ, ᱟᱹᱛᱩ ᱨᱮ ᱢᱤᱫᱴᱟᱝ ᱤᱛᱩᱱ ᱟᱥᱲᱟ ᱵᱚᱱ ᱵᱮᱨᱮᱫ ᱫᱟᱲᱮᱭᱟᱜᱼᱟ᱾ 1 ᱴᱩ 5 ᱥᱴᱮᱱᱰᱟᱨᱰ, ᱞᱳᱭᱟᱨ ᱠᱷᱚᱱ ᱦᱟᱭᱟᱨ ᱫᱷᱟᱹᱨᱤᱡ, ᱤᱱᱟᱹᱜ ᱫᱚ ᱢᱤᱱᱤᱢᱟᱢ ᱥᱮᱪᱮᱫ ᱫᱚᱵᱚᱱ ᱮᱢ ᱫᱟᱲᱮᱭᱟᱠᱚᱣᱟ᱾ ᱟᱨᱦᱚᱸ ᱦᱩᱱᱟᱹᱝ ᱟᱨᱦᱚᱸ ᱛᱤᱱᱟᱹᱜ ᱜᱟᱱ ᱚᱱᱠᱟ ᱜᱮ ᱢᱤᱫᱴᱟᱝ ᱯᱤᱲ ᱨᱮ ᱦᱩᱱᱟᱹᱝ ᱢᱤᱫᱴᱟᱝ ᱜᱟᱱ ᱫᱚ, ᱢᱟᱱᱮ ᱦᱟᱭ ᱥᱠᱩᱞ ᱫᱚᱵᱚᱱ ᱵᱮᱱᱟᱣ ᱫᱟᱲᱮᱭᱟᱜ ᱜᱮᱭᱟ᱾ ᱢᱟᱱᱮ ᱦᱟᱭ ᱥᱠᱩᱞ ᱥᱴᱮᱱᱰᱟᱨᱰ ᱢᱤᱫᱴᱟᱝ ᱵᱚᱱ ᱵᱮᱱᱟᱣ ᱫᱟᱲᱮᱭᱟᱜᱼᱟ᱾ ᱟᱨ ᱢᱤᱫᱴᱟᱝ ᱵᱞᱚᱠ, ᱮᱱᱴᱟᱭᱟᱨ ᱵᱞᱚᱠ ᱛᱮ ᱢᱤᱫᱴᱟᱝ ᱫᱚ ᱠᱚᱞᱮᱡᱽ ᱞᱮᱵᱷᱮᱞ ᱮᱡᱩᱠᱮᱥᱚᱱ, ᱚᱞᱪᱤᱠᱤ ᱨᱮᱭᱟᱜ ᱮᱡᱩᱠᱮᱥᱚᱱ ᱞᱮᱵᱷᱮᱞ, ᱚᱱᱟ ᱠᱚᱫᱚ ᱵᱚᱱ ᱥᱟᱠᱥᱮᱥ ᱦᱚᱪᱚ ᱫᱟᱲᱮᱭᱟᱜ ᱜᱮᱭᱟ᱾ ᱚᱱᱠᱟ ᱱᱤᱦᱟᱹᱛ ᱵᱚᱱ ᱫᱟᱲᱮᱭᱟᱜᱼᱟ᱾ ᱢᱤᱢᱤᱫᱴᱟᱝ ᱵᱞᱚᱠ ᱨᱮ ᱢᱤᱫᱴᱟᱝ ᱥᱟᱱᱛᱟᱲᱤ ᱠᱚᱞᱮᱡᱽ ᱛᱟᱦᱮᱱᱟ, ᱢᱤᱢᱤᱫᱴᱟᱝ ᱯᱤᱲ ᱨᱮ ᱢᱤᱫᱴᱟᱝ higher standard, up to higher standard ᱫᱷᱟᱹᱨᱤᱡ ᱚᱱᱟ ᱮᱡᱩᱠᱮᱥᱚᱱ ᱠᱚ ᱧᱟᱢ ᱫᱟᱲᱮᱭᱟᱜᱼᱟ, ᱚᱱᱟ ᱦᱩᱱᱟᱹᱝ᱾ ᱟᱨ ᱟᱹᱛᱩ ᱞᱮᱵᱷᱮᱞ ᱨᱮᱫᱚ ᱚᱱᱟ ᱦᱩᱱᱟᱹᱝ ᱞᱳᱭᱟᱨ ᱥᱴᱮᱱᱰᱟᱨᱰ ᱱᱤᱦᱟᱹᱛ ᱱᱤᱱᱟᱹᱜ ᱫᱚᱵᱚᱱ ᱫᱟᱲᱮᱭᱟᱜᱼᱟ᱾ ᱟᱫᱚ ᱱᱚᱣᱟ ᱫᱚ ᱟᱵᱚᱣᱟᱜ ᱠᱩᱨᱩᱢᱩᱴᱩ, ᱟᱵᱚᱣᱟᱜ ᱢᱟᱱᱮ ᱨᱟᱹᱥᱠᱟᱹ, ᱚᱱᱟ ᱵᱟᱝ ᱛᱟᱦᱮᱱ ᱠᱷᱟᱱ ᱫᱚ ᱵᱟᱭ ᱥᱚᱢᱵᱷᱚᱵᱚᱜᱼᱟ᱾ ᱟᱨ ᱡᱩᱫᱤ ᱱᱚᱝᱠᱟ ᱵᱟᱝ ᱛᱟᱦᱮᱱᱟ, ᱮᱱᱠᱷᱟᱱ ᱫᱚ ᱮᱡᱩᱠᱮᱥᱚᱱ ᱨᱮᱴ ᱫᱚ ᱱᱟᱜ ᱢᱟᱱᱮ ᱩᱱᱟᱹᱜ ᱫᱚ ᱵᱟᱭ ᱰᱮᱵᱷᱞᱚᱯᱚᱜᱼᱟ᱾ ᱟᱫᱚ ᱡᱚᱛᱚ ᱠᱚᱴᱷᱮᱱ ᱱᱮᱦᱚᱨ ᱛᱟᱦᱮᱱ ᱠᱟᱱᱟ, ᱟᱨ ᱱᱚᱜᱼᱚ ᱱᱚᱝᱠᱟ ᱯᱨᱚᱥᱮᱥ ᱛᱮ ᱡᱩᱫᱤ ᱵᱚᱱ ᱠᱟᱹᱢᱤᱭᱟ, ᱮᱱᱠᱷᱟᱱ ᱥᱠᱩᱞ ᱠᱚᱵᱚᱱ ᱵᱮᱨᱮᱫᱟ, ᱤᱛᱩᱱ ᱟᱥᱲᱟ ᱠᱚ, ᱮᱱᱠᱷᱟᱱ ᱫᱚ ᱱᱟᱜ ᱚᱞᱪᱤᱠᱤ ᱦᱚᱸ ᱢᱟᱲᱟᱝ ᱥᱮᱫ ᱞᱟᱦᱟ ᱫᱟᱲᱮᱭᱟᱜᱼᱟ᱾ ᱟᱨ ᱚᱱᱟ ᱫᱚ ᱤᱧᱟᱹᱜ ᱟᱹᱰᱤ ᱥᱟᱹᱨᱤ ᱯᱟᱹᱛᱭᱟᱹᱣ ᱢᱮᱱᱟᱜᱼᱟ᱾ ᱟᱨ ᱢᱤᱫ ᱥᱮᱨᱢᱟ ᱨᱮ ᱢᱤᱫ ᱫᱷᱟᱣ ᱥᱤᱛᱩᱝ ᱠᱷᱮᱛ ᱵᱤᱱᱤᱰ ᱵᱚᱱ ᱮᱢᱟ, ᱨᱟᱵᱟᱝ ᱠᱷᱮᱛ ᱵᱤᱱᱤᱰ ᱵᱚᱱ ᱮᱢᱟ, ᱮᱱᱠᱷᱟᱱ ᱱᱚᱣᱟ ᱛᱮᱫᱚ ᱱᱟᱜ ᱞᱤᱴᱟᱨᱮᱥᱤ ᱨᱮᱴ ᱫᱚ ᱱᱟᱜ ᱟᱵᱚ ᱚᱞᱪᱤᱠᱤ ᱛᱮᱫᱚ ᱱᱟᱜ ᱩᱱᱟᱹᱜ ᱵᱟᱭ ᱢᱟᱲᱟᱝ ᱫᱟᱲᱮᱭᱟᱜᱼᱟ᱾ ᱴᱷᱤᱠ ᱜᱮ, ᱡᱚᱫᱤᱭᱳ ᱟᱵᱚ ᱜᱚᱵᱷᱢᱮᱱᱴ ᱱᱤᱛᱚᱜ KG two PG ᱚᱱᱟ ᱥᱤᱠᱨᱩᱛᱤ ᱮᱢᱮᱜᱼᱟᱭ, ᱠᱤᱱᱛᱩ ᱥᱠᱩᱞ ᱠᱚᱞᱮᱡᱽ ᱵᱟᱭ ᱵᱮᱱᱟᱣ ᱟᱠᱟᱫᱼᱟ᱾ ᱟᱫᱚ ᱟᱵᱚ ᱛᱮᱜᱮ ᱱᱤᱡᱮ ᱚᱱᱟ ᱫᱚ ᱵᱮᱱᱟᱣ ᱦᱩᱭ ᱟᱵᱚᱱᱟ᱾ ᱚᱠᱟᱨᱮ ᱢᱤᱫᱴᱟᱝ ᱠᱚᱞᱮᱡᱽ ᱨᱮ ᱦᱩᱭᱩᱜ ᱠᱟᱱᱟ, ᱥᱤᱠᱨᱩᱛᱤ ᱮᱢ ᱟᱠᱟᱫ, ᱚᱠᱟ ᱠᱚᱞᱮᱡᱽ ᱠᱚᱨᱮ ᱫᱚ ᱱᱤᱛᱚᱜ ᱦᱚᱸ ᱪᱮᱫ ᱠᱚᱪᱚ ᱮᱴᱠᱮᱴᱚᱬᱮ ᱧᱟᱢᱚᱜ ᱜᱮᱭᱟ᱾ ᱮᱢ ᱰᱤᱠᱞᱟᱨ ᱫᱚ ᱰᱤᱠᱞᱟᱨ ᱟᱠᱟᱫᱼᱟ, ᱠᱤᱱᱛᱩ ᱚᱱᱟ ᱫᱚ ᱯᱷᱩᱞᱤ ᱱᱟᱦᱟᱜ ᱩᱱᱠᱩ ᱯᱨᱤᱱᱥᱤᱯᱟᱞ ᱚᱠᱟ ᱨᱮᱫᱚ ᱞᱟᱹᱜᱩ ᱤᱭᱟᱹᱭᱟ, ᱚᱠᱟ ᱫᱚ ᱵᱟᱭ ᱞᱟᱹᱜᱩ ᱦᱚᱪᱚᱭᱟ᱾ ᱚᱠᱚᱭ ᱫᱚᱠᱚ ᱮᱢᱟ ᱠᱚ ᱠᱟᱱᱟ ᱚᱯᱥᱚᱱᱟᱞ ᱥᱟᱵᱡᱮᱠᱴ, ᱚᱠᱚᱭ ᱫᱚ ᱵᱟᱭ ᱯᱟᱲᱟᱜ ᱠᱟᱱᱟ, ᱱᱚᱜᱼᱚ ᱱᱚᱝᱠᱟ ᱠᱟᱛᱷᱟ᱾ ᱛᱟᱯᱚᱨᱮ ᱤᱪᱪᱷᱟ ᱥᱚᱠᱛᱤ ᱦᱚᱸ ᱫᱚᱨᱠᱟᱨ, ᱠᱚᱞᱮᱡᱽ ᱠᱚᱲᱟ ᱠᱩᱲᱤ ᱠᱚ, ᱥᱟᱱᱛᱟᱲ ᱠᱚᱲᱟ ᱠᱩᱲᱤ ᱠᱚ, ᱩᱱᱠᱩᱣᱟᱜ ᱦᱚᱸ ᱤᱪᱪᱷᱟ ᱥᱚᱠᱛᱤ ᱫᱚᱨᱠᱟᱨ᱾ ᱟᱵᱚᱣᱟᱜ ᱠᱟᱞᱪᱟᱨ ᱛᱮ, ᱟᱵᱚᱣᱟᱜ ᱤᱭᱟᱹ ᱨᱮᱭᱟᱜ, ᱟᱵᱚᱣᱟᱜ ᱵᱷᱟᱥᱟ ᱛᱮ ᱟᱵᱚ ᱵᱚ ᱥᱮᱪᱮᱫ ᱫᱟᱲᱮᱭᱟᱜᱼᱟ᱾ ᱚᱱᱟ ᱠᱚᱫᱚ ᱟᱵᱚ ᱥᱳᱥᱟᱭᱴᱤ ᱨᱮᱱ ᱦᱚᱲ ᱠᱚᱦᱚᱸ, ᱢᱟᱹᱡᱷᱤ ᱠᱚ, ᱩᱱᱠᱩ ᱠᱚᱫᱚ ᱡᱟᱦᱟᱸ ᱱᱟᱦᱟᱜ ᱩᱱᱠᱤᱱ ᱠᱤᱱ ᱢᱮᱨᱮᱡᱽ ᱠᱮᱜᱼᱟ, ᱤᱱᱴᱟᱨᱠᱟᱥᱴ ᱢᱮᱨᱮᱡᱽ ᱦᱩᱭᱩᱜ ᱠᱟᱱᱟ, ᱱᱚᱣᱟ ᱠᱚᱫᱚ ᱢᱤᱫᱴᱟᱝ ᱩᱱᱠᱩ ᱫᱚ ᱥᱤᱠᱨᱩᱛᱤ ᱜᱮ ᱵᱟᱝ ᱮᱢᱟ ᱠᱚ ᱫᱚᱨᱠᱟᱨ᱾ ᱟᱨ ᱥᱤᱠᱨᱩᱛᱤ ᱟᱵᱚ ᱡᱚᱢ ᱛᱟᱞᱟᱭᱮᱫ ᱠᱚᱣᱟ ᱵᱚᱱ, ᱱᱚᱣᱟ ᱢᱤᱫᱴᱟᱝ ᱟᱹᱰᱤ ᱵᱟᱹᱲᱤᱡ ᱠᱟᱱᱟ᱾ ᱟᱵᱚ ᱚᱱᱠᱟᱛᱮ ᱡᱩᱫᱤ ᱡᱚᱢ ᱛᱟᱞᱟ ᱠᱤᱱᱟ ᱵᱚᱱ, ᱩᱱᱠᱩ ᱟᱵᱚ ᱮᱴᱟᱜ, ᱟᱵᱚ ᱥᱟᱱᱛᱟᱲ ᱦᱚᱲ ᱡᱩᱫᱤ ᱮᱴᱟᱜ ᱠᱟᱥᱴ ᱮ ᱢᱮᱨᱮᱡᱽ ᱠᱟᱭᱟ, ᱵᱟᱹᱦᱩᱭ ᱟᱹᱜᱩ ᱠᱟᱭᱟ, ᱵᱟᱠᱷᱟᱱ ᱟᱵᱚᱭᱤᱡ ᱠᱩᱲᱤ ᱮᱴᱟᱜ ᱨᱮ ᱡᱟᱶᱟᱭᱚᱜᱼᱟᱭ, ᱮᱱᱠᱷᱟᱱ ᱩᱱᱠᱤᱱ ᱡᱩᱫᱤ ᱡᱚᱢ ᱛᱟᱞᱟ ᱠᱤᱱᱟ ᱵᱚᱱ, ᱮᱱᱠᱷᱟᱱ ᱚᱱᱟ ᱫᱚ ᱵᱟᱹᱲᱤᱡ ᱜᱮ ᱦᱩᱭᱩᱜᱼᱟ᱾ ᱚᱱᱟ ᱵᱟᱹᱲᱤᱡ ᱡᱤᱱᱤᱥ ᱫᱚ ᱡᱚᱛᱚ ᱫᱤᱱ ᱜᱮ ᱵᱟᱹᱲᱤᱡ ᱜᱮᱭᱟ᱾ ᱟᱨ ᱚᱱᱟ ᱫᱚ ᱱᱟᱦᱟᱜ ᱟᱵᱚ ᱵᱚ ᱡᱚᱢ ᱠᱮᱜᱼᱟ ᱢᱮᱱᱛᱮ ᱵᱚᱸᱜᱟ ᱠᱮᱫ ᱠᱚᱣᱟ ᱵᱚᱱ ᱥᱤᱢ ᱠᱚ, ᱢᱮᱨᱚᱢ ᱠᱚ, ᱟᱨ ᱚᱱᱟ ᱛᱮᱫᱚ ᱱᱟᱦᱟᱜ ᱵᱚᱫᱟ ᱠᱚᱵᱚᱱ ᱵᱚᱸᱜᱟ ᱠᱚᱣᱟ᱾ ᱚᱱᱟ ᱛᱮᱫᱚ ᱩᱱᱠᱤᱱ ᱫᱚ ᱡᱟᱹᱛᱤ ᱫᱚ ᱵᱟᱹᱠᱤᱱ, ᱢᱟᱱᱮ, ᱟᱵᱚᱣᱟᱜ ᱱᱤᱨᱚᱲ ᱡᱟᱹᱛᱤ ᱨᱮᱫᱚ ᱵᱟᱹᱠᱤᱱ ᱛᱟᱦᱮᱱᱟ ᱩᱱᱠᱤᱱ ᱫᱚ᱾ ᱩᱱᱠᱤᱱ ᱫᱚ ᱵᱚᱸᱜᱟ ᱵᱩᱨᱩ ᱠᱟᱹᱢᱤ ᱨᱮᱦᱚᱸ ᱪᱮᱫ ᱨᱮᱦᱚᱸ ᱩᱱᱠᱤᱱ ᱫᱚ ᱢᱮᱥᱟ ᱜᱮ ᱵᱟᱝᱟ, ᱩᱱᱠᱤᱱ ᱫᱚ ᱵᱟᱹᱠᱤᱱ ᱜᱟᱱᱚᱜᱼᱟ ᱴᱳᱴᱟᱞᱤ᱾ ᱟᱨ ᱱᱚᱜᱼᱚ ᱱᱚᱝᱠᱟ ᱠᱟᱛᱷᱟ᱾ ᱟᱨ ᱢᱤᱫᱴᱟᱝ ᱥᱳᱥᱟᱭᱴᱤ ᱨᱮ ᱡᱟᱦᱟᱸ ᱱᱤᱛᱚᱜ ᱪᱟᱹᱞᱩ ᱟᱠᱟᱱᱟ, ᱦᱟᱺᱰᱤ ᱯᱟᱹᱨᱣᱟᱹ, ᱩᱛᱤ ᱥᱩᱛᱤ ᱦᱟᱺᱰᱤ ᱯᱟᱹᱨᱣᱟᱹ ᱧᱩ ᱵᱩᱞ, ᱟᱨ ᱵᱟᱠᱷᱟᱱ ᱦᱤᱸᱥᱟᱹ ᱥᱩᱭᱟᱹ ᱢᱮᱱᱟᱜᱼᱟ, ᱟᱨ ᱱᱚᱝᱠᱟ ᱠᱩᱢᱵᱽᱲᱩ ᱵᱩᱠᱲᱩ ᱢᱮᱱᱟᱜᱼᱟ, ᱱᱚᱣᱟ ᱠᱚᱫᱚ ᱟᱹᱰᱤ ᱵᱟᱹᱲᱤᱡ ᱠᱟᱹᱢᱤ ᱠᱟᱱᱟ᱾ ᱱᱚᱣᱟ ᱠᱚ ᱠᱷᱟᱹᱛᱤᱨ ᱛᱮᱜᱮ ᱟᱵᱚ ᱪᱮᱛᱟᱱ ᱥᱮᱫ ᱫᱚ ᱵᱟᱵᱚᱱ ᱢᱟᱲᱟᱝ ᱫᱟᱲᱮᱭᱟᱜ ᱠᱟᱱᱟ᱾ ᱦᱚᱸ, ᱠᱤᱪᱷᱤ ᱜᱟᱱ ᱦᱚᱲ ᱫᱚ ᱢᱟᱱᱮ ᱮᱴᱟᱜᱟᱜ ᱯᱟᱹᱨᱥᱤ ᱛᱮᱠᱚ ᱢᱟᱲᱟᱝ ᱮᱱ ᱜᱮᱭᱟ, ᱞᱟᱭᱼᱞᱟᱠᱪᱟᱨ ᱠᱚ ᱟᱵᱚᱣᱟᱜ ᱠᱚ ᱵᱟᱹᱜᱤ ᱠᱟᱛᱮ, ᱟᱵᱚᱣᱟᱜ ᱫᱷᱚᱨᱚᱢ ᱠᱚᱨᱚᱢ ᱠᱚ ᱵᱟᱹᱜᱤ ᱠᱟᱛᱮ ᱚᱱᱠᱟ ᱫᱚ ᱟᱹᱰᱤ ᱜᱟᱱ ᱠᱚ ᱢᱟᱲᱟᱝ ᱟᱠᱟᱱᱟ, ᱢᱟᱨᱟᱝ ᱢᱟᱨᱟᱝ ᱯᱚᱫᱽ ᱨᱮ ᱢᱮᱱᱟᱜ ᱠᱚᱜᱮᱭᱟ, ᱯᱳᱥᱴ ᱨᱮ ᱢᱮᱱᱟᱜ ᱠᱚᱜᱮᱭᱟ, ᱪᱟᱹᱠᱨᱤ ᱠᱟᱱᱟ ᱠᱚ ᱢᱟᱨᱟᱝ ᱢᱟᱨᱟᱝ, ᱠᱤᱱᱛᱩ ᱩᱱᱠᱩ ᱡᱮ ᱟᱵᱚᱣᱟᱜ ᱠᱟᱞᱪᱟᱨ, ᱟᱵᱚᱣᱟᱜ ᱨᱚᱲ, ᱟᱵᱚᱣᱟᱜ ᱟᱹᱨᱤᱪᱟᱹᱞᱤ, ᱟᱵᱚᱣᱟᱜ ᱫᱷᱚᱨᱚᱢ ᱠᱚ ᱵᱟᱹᱜᱤᱭᱮᱫᱼᱟ, ᱩᱱᱠᱩ ᱫᱚ ᱢᱟᱨᱟᱝ ᱠᱟᱛᱮ ᱨᱮᱦᱚᱸ ᱢᱟᱨᱟᱝ ᱫᱚ ᱱᱟᱦᱟᱜ ᱜᱚᱲᱚ ᱨᱮᱫᱚ ᱵᱟᱹᱱᱩᱜ ᱠᱚᱣᱟ, ᱩᱱᱠᱩ ᱫᱚ ᱵᱟᱠᱚ ᱢᱟᱨᱟᱝ ᱟᱠᱟᱱᱟ ᱮᱠᱪᱩᱭᱮᱞᱤ ᱠᱷᱮᱛᱨᱚ ᱨᱮ᱾ ᱟᱫᱚ ᱩᱱᱤ ᱫᱚ ᱱᱟᱦᱟᱜ ᱟᱡᱟᱜ ᱯᱟᱨᱥᱚᱱᱟᱞᱤ ᱰᱮᱵᱷᱞᱚᱯᱢᱮᱱᱴ, ᱠᱤᱱᱛᱩ ᱥᱳᱥᱤᱭᱟᱞ ᱰᱮᱵᱷᱞᱚᱯᱢᱮᱱᱴ ᱫᱚ ᱱᱟᱦᱟᱜ ᱩᱱᱤ ᱫᱚ ᱟᱡ ᱞᱮᱠᱟ ᱛᱮᱫᱚ ᱚᱞ ᱯᱟᱲᱦᱟᱣ ᱠᱟᱛᱮ ᱫᱚ ᱱᱟᱦᱟᱜ ᱵᱟᱭ ᱠᱚᱨᱟᱣ ᱟᱠᱟᱫᱼᱟ᱾ ᱟᱫᱚ ᱱᱚᱜᱼᱚ ᱱᱚᱝᱠᱟ ᱠᱟᱛᱷᱟ ᱠᱚ ᱱᱟᱦᱟᱜ ᱤᱧᱟᱹᱜ ᱥᱮᱪᱮᱫ ᱥᱚᱱᱫᱮᱥ ᱵᱷᱤᱰᱤᱭᱳ ᱠᱚᱫᱚ ᱛᱟᱦᱮᱱᱟ᱾ ᱟᱨ ᱡᱟᱦᱟᱸ ᱠᱚ ᱱᱟᱦᱟᱜ ᱱᱚᱣᱟ ᱠᱟᱛᱷᱟ ᱠᱚᱵᱚᱱ ᱧᱮᱞ ᱯᱩᱨᱟᱹᱣᱮᱫᱼᱟ ᱱᱟᱦᱟᱜ, ᱟᱸᱡᱚᱢ ᱯᱩᱨᱟᱹᱣᱮᱫ ᱯᱮ ᱱᱚᱣᱟ ᱵᱷᱤᱰᱤᱭᱳ ᱠᱚ ᱱᱟᱦᱟᱜ, ᱞᱟᱭᱤᱠ ᱫᱚ ᱞᱟᱭᱤᱠ ᱧᱚᱜᱟᱜ ᱯᱮ᱾ ᱟᱨ ᱥᱮᱭᱟᱨ ᱯᱮ ᱱᱟᱦᱟᱜ, ᱥᱟᱵᱥᱠᱨᱟᱭᱤᱵ ᱯᱮ, ᱟᱨ ᱠᱚᱢᱮᱱᱴ ᱥᱮᱠᱥᱚᱱ ᱨᱮ ᱟᱯᱮᱭᱟᱜ ᱢᱚᱛᱟᱢᱚᱛ ᱮᱢ ᱯᱮ ᱱᱟᱦᱟᱜ, ᱟᱨ ᱵᱮᱞ ᱟᱭᱠᱚᱱ ᱯᱮ ᱫᱟᱵᱟᱣ ᱞᱮᱠᱷᱟᱱ ᱤᱱᱯᱷᱚᱨᱢᱮᱥᱚᱱ ᱞᱚᱜᱚᱱ ᱛᱮ ᱞᱚᱜᱚᱱ ᱟᱯᱮ ᱴᱷᱮᱱ ᱥᱮᱴᱮᱨᱚᱜᱼᱟ ᱟᱹᱰᱤ ᱞᱚᱜᱚᱱ᱾ ᱟᱨ ᱚᱱᱟ ᱞᱟᱹᱜᱤᱫ ᱛᱮᱜᱮ ᱨᱤᱠᱩᱭᱮᱥᱴ ᱛᱟᱦᱮᱱ ᱠᱟᱱᱟ ᱢᱩᱪᱟᱹᱫ ᱨᱮ, ᱟᱨ ᱥᱟᱱᱟᱢ ᱠᱚ ᱡᱚᱦᱟᱨ᱾